ᱥᱮ ᱜᱩᱨᱩ ᱜᱚᱢᱠᱮ ᱛᱚ ᱟᱹᱰᱤ ᱥᱩᱨ ᱠᱷᱚᱱᱟᱜ ᱩᱱ ᱥᱚᱢᱚᱭᱮᱢ ᱧᱮᱞ ᱞᱮᱫᱮᱭᱟ᱾ ᱜᱩᱨᱩ ᱜᱚᱢᱠᱮ ᱥᱟᱞᱟᱜ ᱠᱳᱱᱳ ᱡᱟᱦᱟᱱᱟᱜ ᱨᱚᱯᱚᱲ ᱦᱩᱭ ᱞᱮᱱᱟ? ᱩᱱᱤ ᱥᱟᱞᱟᱜ ᱫᱚ ᱫᱤᱥᱟᱹ ᱢᱮᱱᱟᱜ ᱠᱷᱟᱱ? ᱦᱮᱸ, ᱩᱱᱟᱹᱜ ᱤᱧ ᱫᱚ ᱰᱟᱭᱨᱮᱠᱴ ᱫᱚ ᱵᱟᱹᱧ ᱨᱚᱲ ᱫᱟᱲᱮ ᱠᱟᱣᱫᱟ, ᱜᱟᱞᱢᱟᱨᱟᱣ ᱠᱮᱫᱟ ᱠᱚ ᱵᱟᱡᱮ ᱦᱚᱲ ᱜᱮ᱾ ᱩᱱᱤ ᱫᱚ ᱯᱨᱚᱛᱷᱚᱢ ᱨᱮᱭᱟᱜ ᱩᱱᱤᱭᱟᱜ ᱚᱵᱚᱥᱛᱷᱟ ᱫᱚ ᱢᱟᱱᱮ 5 ᱢᱤᱱᱤᱴ ᱛᱤᱸᱜᱩ ᱠᱟᱛᱮ ᱢᱮᱫ ᱫᱟᱜ ᱡᱚᱨᱚᱭᱮᱱ ᱛᱟᱭᱟ᱾ ᱧᱮᱞ ᱠᱮᱫᱮᱭᱟᱹᱧ ᱢᱮᱫ ᱫᱟᱜ ᱡᱚᱨᱚᱭᱮᱱ ᱛᱟᱭᱟ ᱯᱚᱱᱰᱤᱛ ᱨᱚᱜᱷᱩᱱᱟᱛᱷ ᱢᱩᱨᱢᱩᱣᱟᱜ᱾ ᱯᱚᱪᱷᱤᱢ ᱵᱟᱝᱞᱟ, ᱩᱱ ᱥᱚᱢᱚᱭ ᱨᱮᱱ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱚᱠᱚᱭ ᱚᱠᱚᱭ ᱠᱚ ᱢᱚᱱᱛᱨᱤ ᱠᱚ, ᱚᱱᱠᱟᱱ ᱜᱩᱨᱩᱛᱛᱚᱯᱩᱨᱱᱚ ᱦᱚᱲ ᱠᱚ ᱥᱮᱴᱮᱨ ᱠᱚ ᱛᱟᱦᱮᱸ ᱠᱟᱱᱟ? ᱢᱟᱱᱚᱱᱤᱭᱚ ᱢᱩᱠᱠᱷᱚᱢᱚᱱᱛᱨᱤ ᱡᱳᱛᱤ ᱵᱚᱥᱩ ᱢᱟᱭ ᱛᱟᱦᱮᱸ ᱠᱟᱱ ᱜᱮ, ᱥᱟᱶᱛᱮ ᱵᱩᱫᱽᱫᱷᱚᱫᱮᱵ ᱵᱟᱹᱵᱩ ᱵᱷᱚᱴᱴᱟᱪᱟᱨᱡᱚ, ᱩᱱᱤ ᱛᱚᱛᱛᱷᱚ ᱥᱚᱝᱥᱠᱨᱤᱛᱤ ᱵᱤᱵᱷᱟᱜᱽ ᱨᱮᱱ, ᱮᱵᱚᱝ ᱟᱵᱚ ᱟᱹᱫᱤᱵᱟᱹᱥᱤ ᱢᱚᱱᱛᱨᱤ ᱦᱤᱥᱟᱹᱵ ᱛᱮ, ᱟᱹᱫᱤᱵᱟᱹᱥᱤ ᱵᱷᱟᱹᱞᱟᱹᱭ ᱦᱮᱸ, ᱟᱹᱫᱤᱵᱟᱹᱥᱤ ᱵᱷᱟᱹᱞᱟᱹᱭ ᱢᱚᱱᱛᱨᱤ ᱦᱤᱥᱟᱹᱵ ᱛᱮ ᱥᱚᱢᱵᱷᱩᱱᱟᱛᱷ ᱢᱟᱱᱰᱤᱭ ᱛᱟᱦᱮᱸ ᱠᱟᱱᱟ᱾ ᱟᱨ ᱮᱢᱮᱞᱮ ᱠᱚᱠᱚ ᱛᱟᱦᱮᱸ ᱠᱟᱱᱟ᱾ ᱦᱮᱸ᱾ ᱟᱭᱢᱟ᱾ ᱟᱨ ᱵᱚᱥᱩᱫᱮᱵ ᱟᱪᱟᱨᱭᱚ ᱥᱟᱝᱥᱚᱫ ᱮ ᱛᱟᱦᱮᱸ ᱠᱟᱱᱟ᱾ ᱟᱨᱚ ᱮᱴᱟᱜ ᱮᱴᱟᱜ ᱠᱚ ᱚᱱᱮᱠ ᱦᱚᱲ ᱠᱚ ᱛᱟᱦᱮᱸ ᱠᱟᱱᱟ᱾ ᱚᱱᱟ ᱥᱚᱢᱚᱭ ᱫᱚ ᱩᱱᱟᱹᱜ ᱤᱭᱟᱹᱨᱮ ᱡᱚᱛᱚ ᱦᱚᱲᱟᱜ ᱫᱤᱥᱟᱹ ᱦᱚᱸ ᱥᱚᱢᱵᱷᱚᱵ ᱵᱟᱝ ᱠᱟᱱᱟ᱾ ᱮᱵᱚᱝ ᱮᱞᱟᱠᱟ ᱨᱮᱱ ᱡᱟᱦᱟᱸᱭ ᱠᱚ ᱵᱟᱢᱯᱚᱱᱛᱷᱤ ᱠᱚᱨᱢᱤ ᱯᱟᱨᱴᱤ ᱨᱮᱱ ᱦᱚᱲ ᱠᱚ ᱟᱭᱢᱟ ᱠᱚ ᱛᱟᱦᱮᱸ ᱠᱟᱱᱟ, ᱚᱵᱤᱱᱟᱥ ᱢᱟᱦᱟᱛᱚ, ᱥᱩᱵᱷᱟᱥ ᱢᱟᱦᱟᱛᱚ, ᱟᱭᱢᱟ᱾ ᱛᱚ ᱠᱟᱡᱮᱭ ᱚᱱᱟ ᱠᱚᱫᱚ ᱱᱤᱛᱚᱜ ᱫᱚ ᱫᱤᱥᱟᱹ ᱤᱧᱟᱹᱝ ᱵᱟᱹᱱᱩᱜ ᱛᱤᱧᱟᱹ᱾ ᱛᱚ ᱦᱚᱲ ᱨᱮᱫᱚ ᱢᱚᱴᱟᱢᱩᱴᱤ ᱦᱚᱲ ᱢᱚᱛᱚ ᱜᱮ ᱩᱯᱚᱥᱛᱷᱤᱛ ᱠᱚ ᱛᱟᱦᱮᱸ ᱠᱟᱱᱟ ᱚᱱᱟ ᱥᱚᱵᱷᱟ ᱨᱮ, 2 ᱞᱟᱠᱷ ᱠᱷᱚᱡ ᱪᱮᱛᱟᱱ ᱥᱮᱫ᱾ ᱮᱵᱚᱝ ᱫᱤᱠᱩ ᱥᱟᱞᱟᱜ ᱫᱚ ᱢᱤᱱᱤᱢᱟᱢ 3 ᱠᱷᱚᱡ ᱪᱮᱛᱟᱱ, 3 ᱞᱟᱠᱷ᱾ ᱛᱟᱦᱞᱮ ᱥᱟᱱᱛᱟᱲ ᱜᱮ 2 ᱞᱟᱠᱷ ᱪᱮᱛᱟᱱ, ᱟᱨ ᱫᱤᱠᱩ ᱥᱚᱢᱮᱛ ᱠᱷᱟᱱ ᱫᱚ ᱟᱨᱚ ᱰᱷᱮᱨ᱾ ᱦᱮᱸ᱾ ᱛᱟᱦᱞᱮ ᱫᱤᱠᱩ ᱠᱚᱦᱚᱸ ᱟᱹᱰᱤ ᱠᱩᱥᱤ ᱨᱟᱹᱥᱠᱟᱹ ᱥᱟᱞᱟᱜ ᱱᱚᱣᱟ ᱠᱚ ᱠᱩᱥᱤᱭᱟᱜ ᱛᱟᱦᱮᱸ ᱠᱟᱱᱟ, ᱛᱟᱦᱮᱸ ᱠᱚ ᱠᱟᱹᱢᱤ ᱦᱚᱨᱟ ᱨᱮᱦᱚᱸ ᱠᱚ ᱥᱚᱯᱚᱦᱚᱫ ᱠᱚ ᱛᱟᱦᱮᱸ ᱠᱟᱱᱟ᱾ ᱩᱱᱠᱩ ᱦᱚᱸ ᱵᱷᱟᱹᱜᱤ ᱜᱮ ᱥᱚᱯᱚᱦᱚᱫ ᱨᱮᱠᱚ ᱛᱟᱦᱮᱸ ᱠᱟᱱᱟ᱾ ᱩᱱᱠᱩ ᱦᱚᱸ ᱥᱚᱯᱚᱦᱚᱫ ᱵᱟᱝ ᱛᱟᱦᱮᱱ ᱠᱷᱟᱡ ᱫᱚ ᱪᱮᱫ, ᱢᱟᱱᱮ ᱩᱱᱟᱹᱜ ᱦᱚᱲ ᱦᱚᱸ ᱵᱟᱝ ᱠᱚ, ᱠᱟᱡᱮ ᱩᱱᱟᱹᱜ ᱦᱚᱲᱟᱜ ᱡᱚᱢ ᱧᱩ ᱧᱮᱞ ᱦᱩᱭᱱᱟ᱾ ᱚᱱᱟ ᱥᱟᱝᱥᱠᱨᱤᱛᱤᱠ ᱚᱱᱩᱥᱴᱷᱟᱱ ᱨᱮ ᱟᱹᱫᱤᱵᱟᱹᱥᱤ ᱟᱵᱚ ᱥᱟᱱᱛᱟᱲ ᱦᱚᱲᱟᱜ ᱵᱤᱥᱮᱥ ᱠᱟᱛᱮ ᱯᱟᱛᱟ, ᱫᱚᱝ, ᱞᱟᱜᱽᱲᱮ, ᱥᱚᱦᱨᱟᱭ, ᱚᱱᱟ ᱮᱱᱮᱡ ᱠᱚᱦᱚᱸ ᱠᱚ ᱩᱫᱩᱜ ᱠᱮᱫ ᱛᱟᱵᱚᱱᱟ᱾ ᱢᱚᱱᱮ ᱦᱩᱭᱱᱟ ᱡᱮ ᱱᱚᱝᱠᱟ ᱫᱚ ᱡᱟᱹᱱᱤᱡ ᱚᱠᱟ ᱨᱮᱜᱮ ᱵᱟᱝ ᱦᱩᱭ ᱠᱟᱱᱟ᱾ ᱩᱱᱟᱹᱜ ᱜᱟᱱ ᱦᱚᱲᱟᱜ ᱡᱚᱢ ᱧᱩ ᱨᱮᱱᱟᱜ ᱪᱮᱫ ᱞᱮᱠᱟ ᱵᱷᱟᱵᱽ ᱛᱮᱯᱮ ᱮᱨᱮᱧᱡᱽᱢᱮᱱᱴ ᱞᱮᱫᱟ ᱩᱱ ᱥᱚᱢᱚᱭ? ᱢᱚᱴᱟᱢᱩᱴᱤ ᱱᱩᱠᱩ VIP ᱦᱚᱲ ᱡᱟᱦᱟᱸᱭ ᱠᱚᱠᱚ ᱛᱟᱦᱮᱸ ᱠᱟᱱᱟ, ᱱᱩᱠᱩ ᱞᱟᱹᱜᱤᱫ ᱫᱚ ᱯᱮᱥᱟᱨ ᱦᱩᱲᱟᱹ ᱦᱟᱭ ᱥᱠᱩᱞ ᱨᱮ ᱩᱱᱠᱩ ᱞᱟᱹᱜᱤᱫ ᱡᱚᱢ ᱧᱩ ᱨᱮᱭᱟᱜ ᱫᱚ ᱵᱮᱵᱚᱥᱛᱷᱟ ᱛᱟᱦᱮᱸ ᱠᱟᱱᱟ᱾ ᱟᱨ ᱡᱟᱦᱟᱸᱭ ᱵᱟᱦᱨᱮ ᱠᱷᱚᱡ ᱠᱚ ᱦᱮᱡ ᱞᱮᱱᱟ, ᱱᱚᱣᱟ ᱦᱩᱲᱟᱹ ᱛᱷᱟᱱᱟ ᱵᱟᱫ ᱠᱟᱛᱮᱫ, ᱱᱩᱠᱩ ᱞᱟᱹᱜᱤᱫ ᱫᱚ ᱠᱷᱟᱹᱡᱟᱹᱲᱤ, ᱜᱩᱲ ᱟᱨ ᱨᱩᱴᱤ ᱨᱮᱭᱟᱜ ᱵᱮᱵᱚᱥᱛᱷᱟ ᱛᱟᱦᱮᱸ ᱠᱟᱱᱟ᱾ ᱱᱚᱣᱟ ᱠᱚᱫᱚ ᱵᱷᱚᱞᱮᱱᱴᱤᱭᱟᱨ ᱠᱚ ᱛᱟᱦᱮᱸ ᱠᱟᱱᱟ, ᱱᱩᱠᱩ ᱜᱮ ᱴᱷᱤᱠ ᱢᱚᱛᱚ ᱩᱱᱠᱩ ᱠᱚ ᱡᱟᱛᱮ ᱡᱚᱛᱚ ᱦᱚᱲ ᱠᱚ ᱧᱟᱢ᱾ ᱠᱟᱨᱚᱱ ᱢᱤᱢᱤᱫᱴᱟᱝ ᱫᱚᱞ ᱨᱮ ᱫᱚᱞ ᱠᱮ ᱫᱚᱞ ᱠᱚ ᱦᱮᱡ ᱟᱠᱟᱱᱟ, ᱟᱢᱟᱝ ᱫᱚᱞ ᱨᱮ ᱛᱤᱱᱟᱹᱜ ᱦᱚᱲ ᱟᱨ ᱤᱧᱟᱹᱝ ᱫᱚᱞ ᱨᱮ ᱢᱮᱱᱟᱜ ᱠᱚᱣᱟ 100 ᱡᱚᱱ᱾ ᱛᱚ 100 ᱡᱚᱱ ᱨᱮ ᱩᱱᱠᱩ ᱫᱚ ᱛᱟᱦᱚᱞᱮ ᱵᱟᱨ ᱵᱚᱥᱛᱟ ᱠᱷᱟᱹᱡᱟᱹᱲᱤ ᱮᱢᱟ ᱠᱚᱢᱟ᱾ ᱢᱟᱱᱮ ᱟᱹᱰᱤ ᱱᱟᱯᱟᱭ ᱛᱮ ᱯᱮ ᱮᱨᱮᱧᱡᱽᱢᱮᱱᱴ ᱞᱮᱫᱟ᱾ ᱦᱮᱸ, ᱢᱟᱱᱮ ᱡᱚᱢ ᱧᱩ ᱞᱟᱹᱭ ᱛᱮᱫᱚ ᱚᱠᱚᱭ ᱦᱚᱲᱟᱜ ᱦᱚᱸ ᱵᱟᱝ ᱚᱥᱩᱵᱤᱫᱷᱟ ᱦᱩᱭ ᱠᱟᱱᱟ᱾ ᱦᱮᱸ᱾ ᱡᱚᱛᱚ ᱦᱚᱲ ᱡᱚᱢ ᱫᱚᱠᱚ ᱧᱟᱢ ᱟᱠᱟᱫᱟ ᱟᱹᱭᱩᱵ ᱫᱚ᱾ ᱦᱮᱸ᱾ ᱛᱚ ᱟᱯᱟᱱ ᱟᱹᱯᱤᱱ ᱠᱚ ᱪᱟᱞᱟᱣ ᱮᱱᱟ᱾ ᱯᱚᱨᱚᱵᱚᱨᱛᱤ ᱠᱟᱞ ᱨᱮ ᱠᱟᱜᱚᱡᱽ ᱯᱚᱛᱨᱚ, ᱱᱟᱱᱟ ᱨᱚᱠᱚᱢ ᱯᱮᱯᱟᱨ ᱴᱮᱯᱟᱨ ᱠᱚᱨᱮ ᱧᱮᱞ ᱦᱩᱭᱱᱟ ᱡᱚᱛᱚ ᱦᱚᱲ ᱜᱮᱠᱚ ᱠᱩᱥᱤᱭ ᱠᱟᱱᱟ᱾ ᱟᱵᱚ ᱦᱚᱲ ᱢᱟᱛᱚ ᱦᱮᱸᱜᱮ, ᱫᱤᱠᱩ ᱠᱚᱦᱚᱸ ᱠᱚ ᱠᱩᱥᱤᱭ ᱠᱟᱱᱟ ᱡᱮ ᱦᱮᱸ, ᱦᱩᱭ ᱩᱪᱤᱛ ᱠᱟᱱᱟ ᱠᱤᱪᱷᱩ ᱠᱤᱪᱷᱩ ᱦᱚᱲ ᱠᱚᱫᱚ᱾ ᱥᱚᱢᱚᱭ ᱟᱢᱟᱜ ᱱᱚᱣᱟ ᱯᱨᱳᱜᱨᱟᱢ ᱨᱮ ᱪᱮᱫ ᱞᱮᱠᱟ ᱠᱟᱹᱢᱤ ᱦᱚᱨᱟ ᱫᱚ ᱟᱢᱟᱜ ᱪᱮᱫ ᱠᱚ ᱛᱟᱦᱮᱸ ᱠᱟᱱᱟ? ᱤᱧᱟᱹᱝ ᱠᱟᱹᱢᱤ ᱦᱚᱨᱟ ᱫᱚ ᱤᱧ ᱫᱚ ᱥᱮᱪᱪᱷᱟᱥᱮᱵᱚᱠ ᱦᱤᱥᱟᱹᱵ ᱛᱮᱧ ᱠᱟᱹᱢᱤ ᱠᱟᱫᱟ᱾ ᱥᱮᱪᱪᱷᱟᱥᱮᱵᱚᱠ ᱨᱮᱱ ᱮᱥᱤᱥᱴᱮᱱᱴ ᱤᱧ ᱛᱟᱦᱮᱸ ᱠᱟᱱᱟ᱾ ᱤᱧ ᱨᱮᱱ ᱥᱮᱪᱪᱷᱟᱥᱮᱵᱚᱠ ᱨᱮᱱ ᱦᱮᱰ ᱫᱚᱭ ᱛᱟᱦᱮᱸ ᱠᱟᱱᱟ ᱥᱩᱵᱷᱟᱥ ᱢᱟᱦᱟᱛᱚ᱾ ᱩᱱᱤ ᱫᱚ ᱱᱚᱯᱟᱲᱟ ᱦᱟᱭ ᱥᱠᱩᱞ ᱨᱮᱱ ᱢᱟᱥᱴᱟᱨ ᱮ ᱛᱟᱦᱮᱸ ᱠᱟᱱᱟ᱾ ᱟᱨ ᱤᱧ ᱫᱚ ᱢᱤᱫᱴᱟᱝ ᱯᱨᱟᱭᱢᱟᱨᱤ ᱥᱠᱩᱞ ᱨᱮᱱ ᱥᱤᱠᱠᱷᱚᱠ, ᱟᱛᱳ ᱚᱲᱟᱜ ᱨᱮᱱ ᱜᱮ᱾ ᱠᱟᱡᱮᱭ ᱤᱧᱟᱹᱝ ᱟᱱᱰᱟᱨ ᱨᱮ ᱟᱨᱚ ᱩᱱᱠᱩ ᱡᱟᱦᱟᱸᱭ ᱠᱚ ᱛᱟᱦᱮᱸ ᱠᱟᱱᱟ ᱠᱚ, ᱥᱮᱪᱪᱷᱟᱥᱮᱵᱚᱠ, ᱥᱮᱪᱪᱷᱟᱥᱮᱵᱤᱠᱟ ᱠᱚ, ᱱᱩᱠᱩ ᱠᱚᱣᱟᱜ ᱡᱚᱢ ᱧᱩ, ᱱᱩᱠᱩᱣᱟᱜ ᱥᱩᱵᱤᱫᱷᱟ ᱚᱥᱩᱵᱤᱫᱷᱟ ᱡᱚᱛᱚ ᱜᱮ ᱧᱮᱞ ᱦᱩᱭᱩᱜ ᱠᱟᱱ ᱛᱟᱦᱮᱸ ᱠᱟᱱᱟ᱾ ᱮᱵᱚᱝ ᱟᱞᱮᱭᱟᱜ ᱵᱮᱵᱚᱦᱟᱨ ᱦᱚᱛᱮᱡ ᱛᱮ ᱵᱟᱡᱮ ᱠᱚᱦᱚᱸ ᱡᱚᱛᱚ ᱦᱚᱲ ᱠᱚ ᱠᱩᱥᱤᱭ ᱠᱟᱱᱟ᱾ ᱮᱵᱚᱝ ᱚᱱᱟ ᱯᱚᱨᱮ ᱫᱚ ᱠᱳᱱᱳ ᱡᱮ ᱠᱷᱟᱨᱟᱯ ᱦᱩᱭᱱᱟ, ᱦᱳᱭ ᱦᱩᱞᱞᱳᱲ ᱠᱤᱪᱷᱩ ᱦᱩᱭᱱᱟ, ᱱᱚᱝᱠᱟᱱ ᱚᱵᱚᱥᱛᱷᱟ ᱫᱚ ᱵᱟᱝ ᱦᱩᱭ ᱠᱟᱱᱟ᱾ ᱠᱟᱡᱮ ᱱᱚᱣᱟ ᱫᱚᱠᱚ ᱢᱟᱱᱟᱣ ᱠᱟᱫᱟ ᱠᱚ, ᱡᱚᱛᱚ ᱦᱚᱲ ᱠᱚ ᱢᱮᱱ ᱠᱟᱫᱟ ᱡᱮ ᱵᱷᱟᱹᱜᱤ ᱜᱮ ᱦᱩᱭ ᱠᱟᱱᱟ᱾ ᱥᱮ ᱜᱩᱨᱩ ᱜᱚᱢᱠᱮ ᱛᱚ ᱟᱹᱰᱤ ᱥᱩᱨ ᱠᱷᱚᱱᱟᱜ ᱩᱱ ᱥᱚᱢᱚᱭᱮᱢ ᱧᱮᱞ ᱞᱮᱫᱮᱭᱟ? ᱜᱩᱨᱩ ᱜᱚᱢᱠᱮ ᱥᱟᱞᱟᱜ ᱠᱳᱱᱳ ᱡᱟᱦᱟᱱᱟᱜ ᱨᱚᱯᱚᱲ ᱦᱩᱭ ᱞᱮᱱᱟ? ᱩᱱᱤ ᱥᱟᱞᱟᱜ ᱫᱚ ᱫᱤᱥᱟᱹ ᱢᱮᱱᱟᱜ ᱠᱷᱟᱱ? ᱦᱮᱸ, ᱩᱱᱟᱹᱜ ᱤᱧ ᱫᱚ ᱰᱟᱭᱨᱮᱠᱴ ᱫᱚ ᱵᱟᱹᱧ ᱨᱚᱲ ᱫᱟᱲᱮ ᱠᱟᱣᱫᱟ, ᱜᱟᱞᱢᱟᱨᱟᱣ ᱠᱮᱫᱟ ᱠᱚ ᱵᱟᱡᱮ ᱦᱚᱲ ᱜᱮ᱾ ᱩᱱᱤ ᱫᱚ ᱯᱨᱚᱛᱷᱚᱢ ᱨᱮᱭᱟᱜ ᱩᱱᱤᱭᱟᱜ ᱚᱵᱚᱥᱛᱷᱟ ᱫᱚ ᱢᱟᱱᱮ 5 ᱢᱤᱱᱤᱴ ᱛᱤᱸᱜᱩ ᱠᱟᱛᱮ ᱢᱮᱫ ᱫᱟᱜ ᱡᱚᱨᱚᱭᱮᱱ ᱛᱟᱭᱟ᱾ ᱧᱮᱞ ᱠᱮᱫᱮᱭᱟᱹᱧ ᱢᱮᱫ ᱫᱟᱜ ᱡᱚᱨᱚᱭᱮᱱ ᱛᱟᱭᱟ ᱯᱚᱱᱰᱤᱛ ᱨᱚᱜᱷᱩᱱᱟᱛᱷ ᱢᱩᱨᱢᱩᱣᱟᱜ᱾ ᱛᱟᱨ ᱢᱟᱱᱮ ᱢᱮᱱᱫᱟᱭ ᱛᱮᱦᱮᱧ ᱡᱟᱦᱟᱸ ᱨᱟᱡᱽᱡᱚ ᱠᱷᱚᱱ ᱦᱤᱡᱩᱜ ᱠᱟᱱᱟ, ᱚᱱᱟ ᱨᱟᱡᱽᱡᱚ ᱨᱮᱧ ᱡᱩᱛ ᱠᱮᱫᱟ, ᱚᱸᱰᱮᱱ ᱠᱚ ᱟᱹᱨᱤ ᱠᱚ ᱱᱚᱝᱠᱟ ᱠᱚ ᱵᱟᱝ ᱠᱚ ᱵᱮᱵᱚᱥᱛᱷᱟ ᱟᱠᱟᱫᱟ᱾ ᱠᱤᱱᱛᱩ ᱱᱚᱰᱮ ᱢᱤᱫᱴᱟᱝ ᱵᱟᱝᱜᱟᱞ ᱨᱮ ᱦᱮᱡ ᱠᱟᱛᱮ, ᱯᱚᱥᱪᱤᱢ ᱵᱟᱝᱞᱟ ᱨᱮ ᱦᱮᱡ ᱠᱟᱛᱮ ᱱᱚᱝᱠᱟ ᱠᱚ ᱥᱚᱢᱵᱚᱨᱫᱷᱚᱱᱟ ᱠᱤᱫᱤᱧᱟ ᱮᱵᱚᱝ ᱠᱚ ᱵᱟᱛᱟᱣ ᱠᱮᱫᱟ ᱱᱚᱣᱟ ᱵᱷᱟᱥᱟ, ᱡᱮ ᱱᱚᱣᱟ ᱫᱚ ᱥᱚᱨᱠᱟᱨ ᱴᱷᱮᱡ ᱚᱥᱴᱚᱢ ᱛᱚᱯᱚᱥᱤᱞ ᱨᱮ ᱚᱱᱛᱚᱨᱵᱷᱩᱠᱛᱚᱜ ᱢᱟ᱾ ᱱᱚᱣᱟ ᱞᱟᱹᱜᱤᱫ ᱛᱮ ᱩᱱᱤ ᱠᱷᱩᱵ ᱥᱮᱥ ᱯᱚᱨᱡᱚᱱᱛᱚ ᱟᱹᱰᱤ ᱜᱷᱟᱹᱲᱤᱡ ᱵᱟᱫᱽ ᱨᱮ ᱢᱟᱱᱮ ᱢᱤᱫ ᱵᱟᱨ ᱠᱟᱛᱷᱟᱭ ᱢᱮᱱ ᱠᱮᱫᱟ᱾ ᱮᱵᱚᱝ ᱟᱥᱚᱜ ᱟᱹᱧ ᱡᱮ ᱱᱩᱭ ᱥᱚᱨᱠᱟᱨ ᱜᱮ ᱫᱤᱞᱞᱤ ᱨᱮ ᱡᱟᱛᱮ ᱟᱵᱚᱣᱟᱜ ᱚᱥᱴᱚᱢ ᱛᱚᱯᱥᱤᱞ ᱨᱮ ᱦᱤᱡᱩᱜᱼᱟ, ᱱᱩᱠᱩ ᱞᱟᱹᱜᱤᱫ ᱜᱮ, ᱱᱩᱠᱩ ᱜᱮ ᱞᱟᱦᱟ ᱛᱮᱠᱚ ᱠᱩᱨᱩᱢᱩᱴᱩᱭᱟ᱾ ᱱᱚᱣᱟ ᱜᱩᱨᱩ ᱜᱚᱢᱠᱮ ᱞᱟᱹᱭ ᱦᱚᱴᱚ ᱞᱮᱫᱟᱭ᱾ ᱦᱮᱸ᱾ ᱟᱨ ᱵᱟᱥᱛᱚᱵᱤᱠ ᱜᱮ ᱱᱚᱣᱟ ᱵᱚᱱ ᱧᱮᱞ ᱞᱮᱫᱟ, ᱟᱵᱚ ᱯᱚᱪᱷᱤᱢ ᱵᱟᱝᱞᱟ ᱥᱚᱨᱠᱟᱨ ᱜᱮ ᱮᱴᱟᱜ ᱮᱴᱟᱜ ᱨᱟᱡᱽᱡᱚ ᱥᱚᱨᱠᱟᱨ ᱠᱷᱚᱱ ᱚᱸᱰᱮ ᱟᱹᱰᱤ ᱜᱩᱨᱩᱛᱛᱚᱯᱩᱨᱱᱚ ᱵᱷᱩᱢᱤᱠᱟᱭ ᱯᱟᱞᱚᱱ ᱞᱮᱫᱟ᱾ ᱱᱚᱣᱟ ᱵᱤᱫᱷᱟᱱ ᱥᱚᱵᱷᱟ ᱨᱮᱦᱚᱸ ᱥᱚᱨᱵᱚᱫᱚᱞᱤᱭᱚ ᱢᱤᱴᱤᱝ ᱠᱟᱛᱮ ᱯᱟᱥ ᱞᱮᱫᱟᱭ᱾ ᱚᱸᱰᱮ ᱯᱟᱥ ᱦᱚᱪᱚ ᱟᱠᱟᱫ ᱠᱚᱣᱟ᱾ ᱛᱚ ᱚᱱᱟ ᱫᱚ ᱱᱟᱜᱟᱢ, ᱚᱱᱟ ᱦᱚᱸ ᱢᱤᱫᱴᱟᱝ ᱯᱟᱨᱴ ᱠᱟᱱᱟ᱾ ᱟᱨ ᱪᱮᱫ ᱠᱚ ᱡᱩᱫᱤ ᱫᱤᱥᱟᱹ ᱢᱮᱱᱟᱜ ᱠᱷᱟᱱ, ᱜᱩᱨᱩ ᱜᱚᱢᱠᱮ ᱪᱮᱫ ᱠᱟᱛᱷᱟ ᱠᱚᱭ ᱞᱟᱹᱭ ᱦᱚᱴᱚ ᱞᱮᱫᱟᱭ ᱱᱚᱣᱟ ᱠᱮᱱᱫᱽᱵᱚᱱᱟ ᱰᱷᱟᱸᱜᱟᱜᱚᱲᱟ ᱰᱟᱹᱦᱤ ᱜᱚᱰᱟ ᱨᱮ? ᱢᱚᱴᱟᱢᱩᱴᱤ ᱩᱱᱤ ᱫᱚᱭ ᱢᱮᱱ ᱠᱮᱫᱟ, ᱱᱚᱣᱟ ᱫᱚ ᱟᱥᱛᱮ ᱟᱥᱛᱮ ᱟᱵᱚ ᱵᱷᱟᱨᱚᱛ ᱵᱚᱨᱥᱚ ᱢᱚᱫᱽᱫᱷᱮ ᱱᱚᱣᱟ ᱯᱚᱥᱪᱤᱢ ᱵᱟᱝᱞᱟ ᱨᱮᱜᱮ ᱥᱠᱩᱞ ᱦᱩᱭᱩᱜᱼᱟ᱾ ᱡᱩᱫᱤᱭᱳ ᱮᱴᱟᱜ ᱮᱴᱟᱜ ᱡᱟᱭᱜᱟ ᱠᱚᱨᱮ ᱥᱠᱩᱞ ᱦᱩᱭᱩᱜ ᱠᱟᱱ ᱛᱟᱦᱮᱸᱫ ᱚᱞᱤᱠᱷᱤᱛᱚ, ᱱᱚᱰᱮ ᱫᱚ ᱥᱚᱨᱠᱟᱨᱤ ᱵᱷᱟᱵᱽᱛᱮ ᱯᱨᱟᱭᱢᱟᱨᱤ ᱥᱠᱩᱞ ᱠᱤᱪᱷᱩ, ᱦᱟᱭ ᱥᱠᱩᱞ ᱠᱤᱪᱷᱩ, ᱮᱵᱚᱝ ᱦᱟᱭ ᱥᱠᱩᱞ ᱧᱩᱛᱩᱢ ᱦᱚᱸ ᱦᱩᱭ ᱠᱟᱱᱟ ᱚᱱᱮᱠ, ᱟᱹᱫᱤᱵᱟᱹᱥᱤ ᱥᱟᱶᱛᱟᱞ ᱧᱩᱛᱩᱢ ᱛᱮ ᱥᱠᱩᱞ ᱠᱚ, ᱮᱵᱚᱝ ᱠᱞᱟᱥ ᱠᱚᱦᱚᱸ ᱮᱦᱚᱵ ᱟᱠᱟᱱᱟ, ᱢᱟᱥᱴᱟᱨ ᱦᱚᱸ ᱠᱤᱪᱷᱩ ᱠᱤᱪᱷᱩ ᱱᱤᱭᱳᱜᱽ ᱦᱩᱭ ᱠᱟᱱᱟ, ᱡᱮᱦᱮᱛᱩ ᱚᱞᱪᱤᱠᱤ ᱦᱚᱨᱚᱯ ᱨᱮᱱ ᱢᱟᱥᱴᱟᱨ ᱠᱚᱢ ᱜᱮᱠᱚ ᱛᱟᱦᱮᱸ ᱠᱟᱱᱟ, ᱡᱮᱦᱮᱛᱩ ᱩᱱᱟᱹᱜ ᱞᱟᱦᱟ ᱛᱮᱫᱚ ᱢᱟᱱᱮ ᱵᱮᱥᱚᱨᱠᱟᱨ ᱵᱷᱟᱵᱽ ᱛᱮᱠᱚ ᱯᱚᱴᱷᱚᱱ ᱯᱚᱴᱷᱚᱱ ᱟᱠᱟᱱᱟ᱾ ᱡᱮᱢᱚᱱ ᱱᱚᱣᱟ ᱥᱩᱨ ᱨᱮᱫᱚ ᱛᱟᱦᱮᱸ ᱠᱟᱱᱟ ᱫᱷᱚᱨᱢᱚᱫᱟᱥ ᱢᱩᱨᱢᱩ ᱵᱚᱞᱮ ᱢᱤᱫᱴᱟᱝ, ᱩᱱᱤ ᱫᱷᱚᱨᱢᱚᱫᱟᱥ ᱢᱩᱨᱢᱩ ᱜᱮ ᱚᱞᱪᱤᱠᱤ ᱪᱟᱞᱟᱣ ᱠᱟᱱᱟ᱾ ᱮᱵᱚᱝ ᱟᱵᱚᱨᱮᱱ ᱚᱱᱮᱠ ᱜᱤᱫᱽᱨᱟᱹ ᱢᱟᱥᱴᱟᱨ ᱰᱤᱜᱽᱨᱤ ᱫᱟᱠᱚ ᱚᱞᱪᱤᱠᱤ ᱦᱚᱨᱚᱯ ᱛᱮ, ᱵᱷᱟᱥᱟ ᱛᱮ᱾ ᱛᱟᱨᱯᱚᱨᱮ ᱱᱤᱛᱚᱜ ᱫᱚ ᱫᱚᱨᱠᱟᱨ ᱦᱩᱭᱩᱜ ᱠᱟᱱ ᱛᱟᱵᱚᱱᱟ ᱥᱚᱨᱠᱟᱨᱟᱜ ᱠᱩᱨᱩᱢᱩᱴᱩ᱾ ᱵᱚᱨᱛᱚᱢᱟᱱ ᱡᱮ ᱥᱚᱨᱠᱟᱨ, ᱱᱩᱭ ᱫᱚ ᱞᱟᱦᱟ ᱛᱮᱫᱚᱭ ᱢᱮᱱ ᱠᱮᱫᱟᱧ ᱠᱚᱨᱟᱣᱟ, ᱠᱤᱱᱛᱩ ᱱᱤᱛᱚᱜ ᱫᱚ ᱴᱟᱠᱟ ᱯᱚᱭᱥᱟᱭ ᱢᱮᱱᱫᱟ ᱵᱟᱹᱱᱩᱜᱼᱟ᱾ ᱟᱫᱚ ᱤᱧ ᱫᱚ ᱟᱵᱮᱜᱽ ᱛᱮᱧ ᱢᱮᱱᱮᱫ ᱛᱟᱵᱚᱱᱟ, ᱵᱟᱝᱞᱟ ᱵᱷᱟᱥᱟ ᱞᱟᱹᱜᱤᱫ ᱴᱟᱠᱟ ᱦᱤᱡᱩᱜ ᱠᱟᱱᱟ, ᱱᱤᱛᱚᱜ ᱦᱚᱸ ᱩᱱᱫᱤᱱ ᱨᱮᱭᱟᱜ ᱵᱷᱟᱥᱟ, ᱤᱝᱨᱮᱡᱤ ᱦᱚᱸ ᱦᱤᱡᱩᱜ ᱠᱟᱱᱟ, ᱩᱨᱫᱩ ᱦᱚᱸ ᱦᱤᱡᱩᱜ ᱠᱟᱱᱟ, ᱩᱱᱠᱩᱣᱟᱜ ᱵᱷᱟᱜᱽ, ᱩᱨᱫᱩ, ᱟᱨᱵᱤ, ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱦᱚᱲ ᱟᱯᱚᱱ ᱟᱯᱚᱱ ᱴᱟᱠᱟ ᱠᱚ ᱧᱟᱢ ᱮᱫᱟ᱾ ᱠᱤᱱᱛᱩ ᱟᱹᱰᱤ ᱫᱩᱠ ᱨᱮᱭᱟᱜ ᱠᱟᱛᱷᱟ, ᱤᱧ ᱫᱚ ᱱᱤᱛᱚᱜ ᱫᱚ ᱦᱟᱲᱟᱢ ᱦᱚᱲ, 80-82 ᱵᱚᱪᱷᱚᱨ ᱵᱚᱭᱚᱥ ᱦᱩᱭᱮᱱ ᱛᱤᱧᱟᱹ᱾ ᱛᱚ ᱟᱵᱚᱣᱟᱜ ᱵᱷᱟᱜᱽ ᱫᱚ ᱪᱮᱫᱟᱜ ᱵᱟᱹᱱᱩᱜᱼᱟ? ᱱᱚᱣᱟ ᱤᱧᱟᱹᱝ ᱱᱤᱛᱚᱜ ᱫᱚ ᱡᱟᱦᱟᱸᱭ ᱡᱩᱣᱟᱹᱱ ᱠᱚᱲᱟ ᱜᱤᱫᱽᱨᱟᱹ ᱠᱚ ᱢᱮᱱᱟᱜ ᱠᱚᱣᱟ, ᱠᱩᱨᱩᱢᱩᱴᱩᱭ ᱛᱟᱵᱚᱱ ᱯᱮ, ᱥᱮᱬᱟᱭ ᱨᱮᱭᱟᱜ ᱯᱮ ᱪᱮᱥᱴᱟᱭᱮᱫᱟ᱾ ᱚᱞᱚᱜ ᱯᱟᱲᱦᱟᱣ ᱥᱮᱬᱟ ᱞᱮᱱᱠᱷᱟᱡ ᱫᱚ ᱟᱵᱚ ᱦᱚᱸ ᱚᱱᱟ ᱦᱤᱥᱟᱹᱵ ᱛᱮ ᱡᱮ ᱮᱴᱟᱜ ᱮᱴᱟᱜ ᱡᱮᱢᱚᱱ ᱚᱱᱟ ᱵᱟᱝᱞᱟ ᱥᱠᱩᱞ ᱠᱚᱨᱮ ᱡᱮᱢᱚᱱ ᱵᱷᱟᱜᱽ ᱵᱟᱴᱨᱟ ᱦᱩᱭᱱᱟ, ᱛᱮᱢᱱᱤ ᱩᱨᱫᱩ ᱛᱮ ᱡᱟᱦᱟᱸᱭ ᱩᱨᱫᱩ ᱟᱨᱵᱤ ᱠᱚ ᱯᱟᱲᱦᱟᱜ ᱠᱟᱱᱟ ᱠᱚ, ᱱᱩᱠᱩ ᱞᱟᱹᱜᱤᱫ ᱦᱚᱸ ᱟᱞᱟᱫᱟ ᱥᱠᱩᱞ ᱦᱩᱭᱩᱜ ᱠᱟᱱᱟ᱾ ᱛᱟᱦᱞᱮ ᱟᱵᱚᱣᱟᱜ ᱦᱚᱸ ᱛᱚ ᱚᱱᱠᱟ ᱢᱤᱫᱴᱟᱝ ᱠᱚᱢᱤᱴᱤ ᱛᱚ ᱦᱩᱭ ᱠᱟᱱᱟ, ᱠᱤᱱᱛᱩ ᱚᱱᱟ ᱠᱚᱢᱤᱴᱤ ᱠᱷᱚᱡ, ᱛᱚᱨᱚᱯ ᱠᱷᱚᱡ ᱡᱮ ᱟᱵᱚᱨᱮᱱ ᱡᱟᱦᱟᱸᱭ ᱢᱮᱱᱟᱜ ᱠᱚᱣᱟ ᱱᱤᱛᱚᱜ ᱵᱚᱨᱛᱚᱢᱟᱱ ᱨᱮ, ᱩᱱᱠᱩ ᱱᱤᱥᱪᱳᱭ ᱫᱤᱥᱟᱹ ᱫᱚ ᱩᱪᱤᱛ ᱠᱟᱱ ᱛᱟᱠᱚᱣᱟ᱾ ᱟᱵᱚ ᱡᱟᱦᱟᱸ ᱛᱤᱱᱟᱹᱜ ᱢᱮᱱᱟᱜ ᱵᱚᱱᱟ, ᱟᱵᱚᱣᱟᱜ